ᱟᱨ ᱦᱤᱡᱩᱜ ᱯᱮ, ᱟᱞᱚ ᱦᱩᱭᱩᱜ ᱢᱟ ᱞᱟᱡᱟᱣ ᱯᱟᱲᱟ᱾ ᱦᱮᱸ ᱪᱮ? ᱦᱮᱸ᱾ ᱱᱮᱣᱛᱟ ᱛᱟᱦᱮᱸᱭᱮᱱᱟ ᱥᱟᱱᱟᱢ ᱫᱤᱥᱚᱢ ᱯᱮᱲᱟ᱾ ᱥᱴᱨᱟᱭᱤᱠ ᱠᱚ ᱢᱮᱱᱟ, ᱥᱴᱨᱟᱭᱤᱠ᱾ ᱥᱴᱨᱟᱭᱤᱠ ᱮᱫᱟ ᱠᱚ᱾ ᱦᱳᱭ, ᱥᱴᱨᱟᱭᱤᱠ ᱢᱮᱱ ᱫᱟᱲᱮᱭᱟᱜᱼᱟ? ᱦᱳᱭ᱾ ᱢᱟᱥᱮ ᱢᱮᱱᱟ ᱥᱴᱨᱟᱭᱤᱠ᱾ ᱥᱴᱨᱟᱭᱤᱠ᱾ ᱦᱳᱭ᱾ ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱦᱚᱸ ᱩᱢ ᱟᱹᱨᱩᱵ ᱠᱚᱫᱚ ᱯᱳᱥᱴᱯᱳᱱ ᱟᱠᱟᱱᱟ᱾ ᱥᱤᱝᱜᱩ ᱢᱟᱨᱰᱤ ᱚᱯᱷᱤᱥᱤᱭᱟᱞ ᱨᱮ ᱥᱴᱨᱟᱭᱤᱠ ᱮᱱ ᱠᱷᱟᱹᱛᱤᱨ, ᱪᱮᱱᱮᱞ ᱥᱴᱨᱟᱭᱤᱠ ᱮᱱ ᱠᱷᱟᱹᱛᱤᱨ, ᱵᱚᱦᱚᱜ ᱵᱟᱭ ᱠᱟᱹᱢᱤ ᱞᱮᱫ ᱠᱷᱟᱹᱛᱤᱨ ᱵᱟᱹᱧ ᱩᱢ ᱞᱮᱱᱟ᱾ ᱯᱩᱨᱟᱹ ᱵᱤᱞᱚᱢ ᱮᱱᱟᱹᱧ᱾ ᱚᱱᱟ ᱨᱮᱭᱟᱜ ᱥᱚᱞᱩᱥᱚᱱ ᱜᱤᱧ ᱧᱮᱞ ᱵᱟᱲᱟᱭᱟ ᱤᱭᱩᱴᱩᱵᱽ ᱨᱮ, ᱢᱮᱫ ᱠᱚ ᱛᱤᱧ ᱠᱷᱤᱨᱚ ᱠᱷᱚᱨᱚ ᱪᱟᱵᱟᱭᱮᱱᱟ, ᱟᱨ ᱩᱢ ᱠᱚᱦᱚᱸ ᱵᱟᱹᱧ ᱥᱚᱢᱚᱭ ᱞᱮᱱᱟ᱾ ᱟᱫᱚ ᱱᱤᱛᱚᱜ ᱫᱚ ᱥᱟᱡᱟᱣ ᱥᱟᱯᱲᱟᱣ ᱠᱟᱛᱮᱧ ᱥᱮᱱᱚᱜ ᱞᱟᱹᱜᱤᱫ᱾ ᱯᱨᱚᱛᱷᱚᱢ ᱨᱮᱫᱚᱧ ᱥᱮᱱᱚᱜ ᱠᱟᱱᱟ ᱠᱷᱩᱥᱤ ᱚᱰᱤᱭᱳ ᱵᱟᱥᱤᱝᱜᱤ, ᱟᱨ ᱫᱚᱥᱟᱨ ᱥᱟᱯᱲᱟᱣ ᱨᱮ ᱢᱮᱱᱟᱜᱼᱟ RSM audio ᱫᱩᱵᱞᱟ ᱵᱮᱲᱟ᱾ ᱛᱚ ᱵᱟᱱᱟᱨ ᱴᱷᱮᱱᱤᱧ ᱮᱴᱮᱱᱰ ᱫᱟᱲᱮᱭᱟᱜ ᱠᱟᱱᱟ ᱪᱮ ᱵᱟᱝ ᱜᱮ, ᱚᱱᱟ ᱫᱚ ᱱᱟᱦᱟᱜ ᱚᱠᱛᱚ ᱜᱮ ᱞᱟᱹᱭᱟᱭ᱾ ᱪᱮᱫᱟᱜ ᱥᱮ 9ᱴᱟ 10ᱴᱟ ᱨᱮᱠᱚ ᱢᱮᱱ ᱞᱮᱫᱤᱧᱟ ᱛᱟᱦᱮᱱ ᱵᱟᱥᱤᱝᱜᱤ ᱠᱷᱩᱥᱤ ᱚᱰᱤᱭᱳ ᱥᱮᱴᱮᱨᱚᱜ᱾ ᱟᱨ ᱱᱚᱜᱼᱚᱭ ᱛᱟᱨᱟ, ᱮ ᱜᱷᱚᱱᱴᱟ ᱚᱠᱟᱭᱮᱱᱟᱢ? ᱱᱚᱜᱼᱚᱭ ᱴᱟᱭᱤᱢ ᱦᱩᱭᱩᱜ ᱠᱟᱱᱟ 1ᱴᱟ 12᱾ ᱟᱨ ᱱᱤᱛᱚᱝ ᱦᱟᱹᱵᱤᱡ ᱚᱲᱟᱜ ᱨᱮᱜᱮ ᱢᱮᱱᱟᱜ ᱟᱠᱟᱫᱤᱧᱟ᱾ ᱛᱚ ᱯᱷᱳᱱ ᱫᱚᱠᱚ ᱯᱷᱳᱱᱮᱫ ᱜᱮᱭᱟ, ᱞᱟᱹᱭ ᱟᱠᱚᱣᱟᱹᱧ ᱱᱚᱣᱟ ᱯᱨᱚᱵᱞᱮᱢ ᱠᱷᱟᱹᱛᱤᱨ ᱛᱮ ᱟᱵᱚ ᱴᱮᱱᱥᱚᱱ ᱧᱚᱜ ᱮᱱᱟᱹᱧ, ᱚᱱᱟ ᱠᱷᱟᱹᱛᱤᱨ ᱵᱤᱞᱚᱢ ᱜᱚᱫ ᱟᱠᱟᱱᱟ ᱱᱟᱜ ᱤᱧ᱾ ᱟᱨ ᱞᱟᱹᱭᱟᱫ ᱯᱮᱭᱟᱹᱧ ᱛᱟᱦᱮᱱ ᱱᱚᱣᱟ ᱢᱟᱲᱟᱝ ᱵᱷᱤᱰᱤᱭᱳ ᱨᱮ ᱪᱮᱫ ᱠᱷᱟᱹᱛᱤᱨ ᱚᱱᱟ ᱥᱤᱝᱜᱩ ᱢᱟᱨᱰᱤ ᱚᱯᱷᱤᱥᱤᱭᱟᱞ ᱪᱮᱱᱮᱞ ᱨᱮ ᱦᱟᱸᱜ ᱥᱴᱨᱟᱭᱤᱠ ᱦᱮᱡ ᱟᱠᱟᱱᱟ᱾ ᱟᱨ ᱚᱱᱟ ᱫᱚ 7 ᱫᱤᱱ ᱦᱟᱸᱜ ᱚᱱᱟ ᱪᱮᱱᱮᱞ ᱨᱮᱫᱚ ᱵᱟᱵᱚ ᱵᱚᱞᱚ ᱫᱟᱲᱮᱭᱟᱜᱼᱟ, ᱵᱷᱤᱰᱤᱭᱳ ᱠᱚ ᱵᱟᱭ ᱦᱤᱡᱩᱜᱼᱟ᱾ ᱚᱱᱟ ᱯᱚᱨᱮ ᱱᱟᱜ ᱫᱚᱦᱲᱟ ᱛᱮ ᱟᱨᱦᱚᱸ ᱚᱱᱟ ᱪᱮᱱᱮᱞ ᱨᱮᱜᱮ ᱱᱟᱜ ᱵᱚ ᱨᱩᱣᱟᱹᱲᱟ᱾ ᱟᱫᱚ ᱱᱚᱣᱟ ᱪᱮᱱᱮᱞ ᱛᱟᱵᱚᱱ ᱢᱮᱱᱟᱜᱼᱟ, ᱥᱩᱵᱤᱫᱷᱟ ᱟᱠᱟᱱᱟ ᱵᱚᱱ, ᱦᱟᱱᱟ ᱜᱚᱱᱰᱚᱜᱳᱲ ᱮᱱᱟ᱾ ᱟᱨ ᱱᱚᱣᱟ ᱨᱮ ᱱᱤᱛᱚᱜ ᱵᱷᱞᱚᱜ ᱵᱚᱱ ᱵᱮᱱᱟᱣ ᱦᱟᱛᱟᱲᱟ᱾ ᱟᱹᱰᱤ ᱜᱟᱱ ᱠᱚᱢᱩᱱᱤᱴᱤ ᱜᱟᱭᱤᱰ ᱞᱟᱭᱤᱱ ᱢᱮᱱᱟᱜᱼᱟ ᱤᱭᱩᱴᱩᱵᱽ ᱨᱮ, ᱚᱱᱟ ᱠᱚ ᱯᱟᱲᱦᱟᱣ ᱠᱟᱛᱮ, ᱵᱩᱡᱷᱟᱹᱣ ᱵᱟᱲᱟ ᱠᱟᱛᱮ ᱮᱱᱟᱝ ᱟᱯᱞᱳᱰ ᱯᱮ, ᱟᱨ ᱵᱟᱝᱠᱷᱟᱱ ᱫᱚ ᱟᱹᱰᱤ ᱦᱚᱞᱚ ᱠᱚᱪᱚ᱾ ᱟᱪᱪᱷᱟ, ᱴᱷᱤᱠ ᱜᱮᱭᱟ ᱛᱚᱵᱮ, ᱠᱳᱭ ᱵᱟᱛ ᱱᱟᱦᱤ᱾ ᱟᱨ ᱵᱮᱜᱽ ᱜᱚᱜ ᱠᱟᱨᱮᱜᱟ ᱟᱵᱷᱤ, ᱟᱨ ᱮᱠᱞᱟ ᱦᱤ ᱡᱟ ᱨᱟᱦᱟ ᱦᱟᱭ ᱥᱴᱩᱰᱤᱭᱳ, ᱟᱨ ᱚᱠᱚᱭ ᱦᱚᱸ ᱵᱟᱹᱧ ᱤᱫᱤᱭᱮᱫ ᱠᱚᱣᱟ᱾ ᱢᱟᱥᱮ, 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 ᱱᱚᱰᱮ ᱪᱮᱫ ᱢᱮᱱᱟᱜᱼᱟ ᱱᱚᱣᱟ ᱵᱮᱜᱽ ᱨᱮ ᱛᱟᱢ? ᱦᱳᱭ ᱛᱚ, ᱞᱩᱴᱨᱤ ᱞᱟᱜᱟᱜ᱾ ᱦᱳᱭ᱾ ᱱᱚᱣᱟ ᱦᱮᱞᱢᱮᱴ ᱛᱮᱞᱟᱝ ᱡᱚᱫ ᱜᱚᱫ ᱠᱟᱜ ᱢᱮᱥᱮ, ᱱᱚᱣᱟ ᱚᱡᱽᱨᱟ ᱟᱠᱟᱱᱟ᱾ ᱱᱚᱣᱟ ᱞᱟᱹᱰᱩᱧ ᱟᱹᱜᱩᱣᱟᱢᱟ ᱱᱟᱦᱟᱜ ᱵᱮᱥ ᱫᱷᱟᱨᱟ᱾ ᱱᱤᱛᱚᱝ ᱫᱚ ᱵᱟᱹᱦᱩ ᱜᱮ ᱢᱮᱱᱟᱭᱟ ᱚᱲᱟᱜ ᱨᱮᱫᱚ᱾ ᱟᱨ ᱮᱱᱮ ᱵᱟᱲᱜᱮ ᱥᱮᱫ ᱨᱮᱫᱚ ᱟᱭᱳ ᱟᱨ ᱵᱩᱰᱤ ᱟᱭᱳ ᱢᱮᱱᱟᱜ ᱠᱤᱱᱟ, ᱩᱱᱠᱤᱱ ᱥᱮᱫ ᱫᱚ ᱵᱟᱹᱧ ᱪᱟᱞᱟᱜᱼᱟ᱾ ᱵᱩᱰᱤ ᱟᱭᱳ ᱩᱢᱩᱜ ᱠᱟᱱᱟ, ᱟᱭᱳ ᱫᱚ ᱩᱵ ᱠᱚᱭ ᱟᱲᱟᱜ ᱟᱠᱟᱫᱼᱟ᱾ ᱢᱟ, ᱚᱱᱟ ᱫᱚᱛᱚ ᱦᱚᱪᱚᱭ ᱢᱮ, ᱚᱱᱟ ᱵᱩᱞᱮᱴ ᱨᱮᱭᱟᱜ᱾ ᱤᱧ ᱡᱟᱦᱟᱸ ᱞᱮᱠᱟ ᱚᱡᱽᱨᱟ, ᱟᱨ ᱚᱱᱟ ᱵᱩᱞᱮᱴ ᱜᱟᱹᱰᱤ ᱠᱚᱦᱚᱸ ᱚᱡᱽᱨᱟ᱾ ᱟᱨ ᱱᱚᱣᱟ ᱫᱚ ᱛᱮᱦᱮᱧ ᱥᱟᱯᱷᱟ ᱛᱟᱨᱟᱭᱟᱹᱧ ᱚᱱᱛᱮ ᱨᱮ᱾ ᱤᱧ ᱥᱟᱯᱷᱟ ᱦᱚᱸ ᱵᱟᱹᱧ ᱥᱚᱢᱚᱭ ᱞᱮᱱᱟ ᱛᱟᱵᱚᱱ, ᱱᱚᱣᱟ ᱵᱚᱦᱚᱜ ᱵᱟᱭ ᱠᱟᱹᱢᱤ ᱞᱮᱫᱼᱟ, ᱥᱴᱨᱟᱭᱤᱠ ᱤᱧ ᱧᱟᱢ ᱠᱮᱫ ᱠᱷᱟᱹᱛᱤᱨ᱾ ᱞᱟᱜᱟ ᱫᱚ ᱜᱟᱱᱚᱜ ᱠᱟᱱ ᱜᱮ, ᱫᱟᱹᱲᱮᱫ ᱜᱮᱫᱚ ᱚᱡᱽᱨᱟ ᱨᱮᱦᱚᱸ ᱪᱮ᱾ ᱟᱨ ᱵᱩᱰᱤ ᱟᱭᱳ ᱢᱟ ᱵᱟᱹᱱᱩᱜ ᱮᱭᱟ᱾ ᱟᱫᱚ ᱟᱢ ᱜᱮ ᱵᱩᱰᱷᱤ ᱟᱭᱳ ᱵᱷᱟᱹᱵᱤ ᱠᱟᱛᱮ ᱡᱚᱦᱟᱨ᱾ ᱪᱟᱞᱟᱜ ᱠᱟᱹᱱᱟᱹᱧ ᱵᱩᱰᱷᱤ ᱟᱭᱳ᱾ ᱟᱨ ᱱᱤᱛᱚᱜ ᱫᱚ ᱤᱧ ᱵᱟᱹᱦᱩ ᱧᱩᱛᱩᱢ ᱛᱮ, ᱮ ᱜᱚ, ᱥᱮᱱᱚᱜ ᱠᱟᱹᱱᱟᱹᱧ, ᱟᱨ ᱪᱮᱫ ᱠᱚᱧ ᱟᱹᱜᱩ ᱛᱚᱨᱟᱭ ᱨᱮᱱᱟᱜ ᱢᱮᱥᱮᱡᱽ ᱢᱮ, ᱦᱳᱭ᱾ ᱦᱳᱭ, ᱥᱮᱱ ᱱᱟᱹᱧ ᱛᱟᱵᱚᱱ ᱱᱤᱛᱚᱜ ᱫᱚ᱾ ᱥᱤᱫᱷᱟᱹ ᱵᱚᱱ ᱧᱟᱯᱟᱢᱟ ᱠᱩᱥᱤ ᱚᱰᱤᱭᱳ ᱵᱟᱥᱤᱝᱜᱤ᱾ ᱥᱮᱴᱮᱨ ᱦᱩᱭᱱᱟ ᱛᱟᱵᱚᱱ ᱠᱷᱩᱥᱤ ᱚᱰᱤᱭᱳ ᱵᱟᱥᱤᱝᱜᱤ᱾ ᱟᱨ ᱠᱤᱪᱷᱤ ᱵᱷᱤᱲ ᱫᱷᱟᱨᱟ ᱵᱩᱡᱷᱟᱹᱜ ᱠᱟᱱᱟ ᱛᱟᱵᱚᱱ ᱟᱹᱰᱤ ᱜᱟᱱ᱾ ᱱᱚᱜᱼᱚᱭ ᱡᱟᱸᱜᱟ ᱨᱮᱭᱟᱜ ᱱᱚᱜᱼᱚᱭ ᱛᱟᱨᱟ ᱫᱩᱣᱟᱹᱨ ᱠᱷᱩᱥᱤ ᱚᱰᱤᱭᱳ᱾ ᱛᱚ ᱥᱩᱥᱤᱞ ᱫᱟ, ᱡᱚᱦᱟᱨ ᱜᱮ᱾ ᱡᱚᱦᱟᱨ ᱜᱮ᱾ ᱢᱟ ᱠᱤᱪᱷᱤ ᱠᱷᱟᱴᱚ ᱢᱟᱪᱷᱟᱛᱮ, ᱢᱟᱱᱮ ᱟᱢᱟᱜ ᱢᱟᱪᱷᱟ ᱛᱮᱜᱮ ᱢᱮᱱ ᱢᱮ ᱠᱤᱪᱷᱤ ᱠᱷᱟᱴᱚ ᱫᱷᱟᱨᱟ᱾ ᱛᱮᱦᱮᱧ ᱫᱚ ᱱᱚᱣᱟ ᱦᱩᱭᱩᱜ ᱠᱟᱱᱟ ᱵᱟᱥᱤᱝᱜᱤ ᱠᱷᱩᱥᱤ ᱚᱰᱤᱭᱳ ᱨᱮ ᱛᱮᱦᱮᱧᱟᱜ ᱠᱟᱹᱢᱤ ᱛᱟᱞᱮ ᱫᱚ ᱟᱞᱮᱭᱟᱜ᱾ ᱟᱨ ᱥᱟᱶᱛᱮ ᱟᱹᱰᱤᱜᱟᱱ ᱜᱟᱛᱮ ᱠᱚᱲᱟ ᱠᱚ ᱦᱮᱡ ᱟᱠᱟᱱᱟ᱾ ᱟᱨ ᱪᱤᱝᱠᱤ ᱢᱟᱹᱭ, ᱥᱤᱝᱦᱩ ᱵᱟᱹᱵᱩ, ᱚᱱᱟ ᱥᱟᱶᱛᱮ ᱟᱨ ᱫᱟᱹᱭᱟᱜ ᱧᱩᱛᱩᱢ ᱫᱚ? ᱦᱳᱭ᱾ ᱧᱩᱛᱩᱢ ᱢᱟᱢ ᱵᱟᱲᱟᱭᱟ ᱱᱟᱜ ᱯᱟᱪᱮᱫ? ᱦᱳᱭ᱾ ᱦᱳᱭ᱾ ᱟᱨ ᱟᱹᱰᱤ ᱥᱟᱸᱜᱮ ᱢᱮᱱᱟᱜ ᱞᱮᱭᱟ ᱛᱟᱵᱚᱱ, ᱠᱤᱪᱷᱤ ᱜᱟᱱ ᱫᱚ ᱱᱚᱛᱮᱱᱟᱜ ᱚᱲᱟᱜ ᱨᱮᱠᱚ ᱵᱚᱞᱚ ᱜᱚᱫ ᱟᱠᱟᱱᱟ᱾ ᱟᱫᱚ ᱱᱤᱛᱚᱜ ᱱᱟᱦᱟᱜ ᱥᱩᱴᱤᱝ ᱮᱛᱚᱦᱚᱵ ᱩᱛᱟᱹᱨ ᱦᱩᱭᱩᱜ ᱞᱟᱹᱜᱤᱫ, ᱥᱴᱩᱰᱤᱭᱳ ᱵᱷᱟᱨᱡᱚᱱ᱾ ᱟᱨ ᱞᱟᱹᱭ ᱟᱯᱮᱭᱟ ᱱᱟᱦᱟᱜ ᱞᱮ, ᱵᱟᱡᱮ ᱥᱤᱞᱟ ᱚᱠᱟ ᱪᱮᱱᱮᱞ ᱠᱚᱨᱮ ᱦᱤᱡᱩᱜᱼᱟ ᱱᱟᱦᱟᱜ᱾ ᱦᱳᱭ, ᱦᱳᱭ᱾ ᱧᱮᱧᱮᱞᱤᱭᱟᱹ ᱠᱚ ᱛᱟᱵᱚᱱ, ᱥᱮᱨᱮᱧ ᱟᱸᱡᱚᱢ ᱨᱮᱜᱮ ᱱᱟᱦᱟᱜ ᱯᱮ ᱴᱷᱤᱠᱟᱹ ᱠᱮᱜᱼᱟ ᱚᱠᱟ ᱞᱮᱠᱟᱱᱟᱜ ᱥᱮᱨᱮᱧ ᱦᱩᱭᱱᱟ᱾ ᱛᱮᱦᱮᱧᱟᱜ ᱥᱮᱨᱮᱧ ᱫᱚ ᱱᱮᱣᱛᱟ ᱥᱮᱨᱮᱧ ᱛᱟᱦᱮᱸ ᱞᱮᱱᱟ᱾ ᱟᱨ ᱢᱟ ᱥᱩᱥᱤᱞ ᱫᱟ, ᱦᱤᱲᱤᱧ ᱠᱮᱜ ᱟᱹᱛᱩ ᱧᱩᱛᱩᱢ? ᱟᱹᱛᱩ ᱧᱩᱛᱩᱢ ᱦᱩᱭᱩᱜ ᱠᱟᱱᱟ ᱥᱟᱨᱟᱱᱰᱟ᱾ ᱚᱱᱟ ᱟᱨ ᱥᱚᱨᱜᱚᱲᱟ ᱵᱷᱟᱭᱟ ᱵᱤᱡᱮᱛᱟᱲᱟ ᱰᱤᱥᱴᱨᱤᱠᱴ, ᱵᱤᱡᱮᱛᱟᱲᱟ ᱵᱞᱚᱠ, ᱟᱞᱮ ᱥᱩᱨ ᱯᱟᱠᱷᱟ ᱯᱟᱠᱷᱤ ᱜᱮ ᱱᱟᱜ, ᱚᱱᱟ ᱥᱟᱨᱰᱷᱟ ᱟᱹᱛᱩ ᱱᱟᱜ᱾ ᱚᱱᱟ ᱫᱚ ᱵᱩᱨᱩ ᱠᱚᱪᱟ ᱫᱷᱟᱨᱟ ᱨᱮᱱᱟᱜ᱾ ᱚᱠᱟ ᱟᱯᱮ ᱯᱟᱠᱷᱟ ᱯᱟᱠᱷᱤ ᱫᱚ? ᱟᱢᱟᱜ ᱦᱳᱭ, ᱡᱟᱢᱫᱟ ᱵᱞᱚᱠ᱾ ᱦᱳᱭ, 30 ᱠᱤᱞᱳᱢᱤᱴᱟᱨ ᱜᱟᱱ ᱦᱩᱭᱩᱜ ᱫᱚ᱾ ᱟᱫᱚ ᱪᱤᱠᱟᱹᱢ ᱮᱲᱮᱭᱮᱫ ᱠᱚᱣᱟ ᱚᱸᱰᱮ ᱫᱚ? 30 ᱠᱤᱞᱳᱢᱤᱴᱟᱨ ᱫᱚ ᱯᱟᱠᱷᱟ ᱯᱟᱠᱷᱤ ᱜᱮ ᱛᱟᱵᱚᱱ᱾ ᱟᱪᱪᱷᱟ, ᱴᱷᱤᱠ ᱜᱮᱭᱟ, ᱟᱢ ᱚᱱᱟ ᱜᱤᱨᱟᱹ ᱥᱟᱠᱟᱢ ᱥᱩᱥᱤᱞ ᱫᱟ ᱱᱮᱣᱛᱟ ᱩᱛᱟᱹᱨ ᱯᱮ, ᱛᱤᱱᱟᱹᱜ ᱛᱟᱹᱨᱤᱠᱷ ᱪᱮᱫ ᱠᱚ ᱢᱮᱱᱟᱜᱼᱟ? ᱟᱨ ᱱᱚᱣᱟ ᱦᱩᱭᱩᱜ ᱠᱟᱱᱟ ᱦᱟᱯᱮ, ᱟᱨ ᱠᱚᱢᱤᱴᱤ ᱠᱚᱲᱟ ᱠᱚ ᱧᱮᱞ ᱧᱚᱜ ᱞᱮᱠᱚ ᱜᱮ, ᱚᱱᱟ ᱟᱹᱛᱩ ᱨᱮᱱ ᱠᱚᱲᱟ ᱠᱚ, ᱥᱟᱨᱰᱷᱟ ᱟᱹᱛᱩ ᱠᱚᱲᱟ ᱠᱚ᱾ ᱱᱚᱛᱮ ᱨᱮᱜᱮ ᱱᱟᱦᱟᱜ ᱢᱮᱱᱟᱜ ᱠᱚᱣᱟ᱾ ᱦᱳᱭ, ᱱᱚᱛᱮ ᱫᱚ ᱡᱚᱛᱚ ᱛᱟᱵᱚᱱ ᱚᱱᱟ ᱟᱹᱛᱩ ᱨᱮᱱ ᱜᱮ ᱪᱮ ᱡᱚᱛᱚ? ᱦᱮᱸ, ᱡᱚᱛᱚ᱾ ᱦᱳᱭ, ᱤᱧ ᱞᱮᱠᱟ ᱵᱟᱯᱮ ᱮᱲᱮᱭᱮᱫ ᱠᱚᱣᱟ ᱛᱚ? ᱵᱟᱝ, ᱵᱟᱝ᱾ ᱟᱪᱪᱷᱟ, ᱴᱷᱤᱠ ᱜᱮᱭᱟ, ᱢᱟ ᱥᱩᱥᱤᱞ ᱫᱟ, ᱢᱟ ᱛᱟᱹᱨᱤᱠᱷ ᱞᱟᱹᱭ ᱩᱛᱟᱹᱨ ᱟᱠᱚ ᱢᱮ ᱟᱨ ᱪᱮᱫ ᱠᱚᱠᱚ ᱟᱹᱜᱩᱭᱟ? ᱦᱩᱭᱩᱜ ᱠᱟᱱᱟ 55th Year Annual Sports and Long Adivasi Opera 2024᱾ ᱛᱟᱹᱨᱤᱠᱷ ᱫᱚ 30/1/2024 to 2/2/2024᱾ ᱟᱨ ᱞᱚᱝ ᱟᱹᱫᱤᱵᱟᱹᱥᱤ ᱚᱯᱮᱨᱟ ᱢᱮᱱᱟᱜᱼᱟ᱾ ᱚᱱᱟ ᱚᱯᱮᱨᱟ ᱨᱮᱭᱟᱜ ᱧᱩᱛᱩᱢ ᱫᱚ ᱦᱩᱭᱩᱜ ᱠᱟᱱᱟ, ᱢᱩᱪᱟᱹᱫ ᱥᱮᱫ, ᱢᱩᱪᱟᱹᱫ ᱥᱮᱫ᱾ ᱱᱚᱛᱮ ᱪᱮ? ᱦᱚᱸ, ᱚᱱᱛᱮ ᱨᱮ᱾ ᱛᱟᱢᱵᱟ ᱛᱩᱨᱥᱤ ᱥᱟᱹᱠᱷᱤ ᱛᱟᱦᱮᱸᱭᱮᱱᱟ, ᱢᱚᱞᱚᱝ ᱥᱤᱸᱫᱩᱨ ᱵᱟᱹᱠᱤ ᱛᱟᱦᱮᱸᱭᱮᱱᱟ᱾ ᱡᱟᱛᱨᱟ ᱯᱟᱹᱴᱤ ᱚᱠᱚᱭ ᱠᱟᱱᱟᱭ? ᱡᱟᱛᱨᱟ ᱯᱟᱹᱴᱤ ᱫᱚ ᱥᱟᱹᱨᱤ ᱥᱟᱨᱱᱟ᱾ ᱥᱟᱹᱨᱤ ᱥᱟᱨᱱᱟ᱾ ᱥᱟᱹᱨᱤ ᱥᱟᱨᱱᱟ ᱚᱯᱮᱨᱟ᱾ ᱡᱟᱦᱟᱸᱭ ᱫᱚ ᱩᱱᱠᱩ ᱯᱷᱤᱞᱢ ᱵᱟᱞᱟ ᱠᱚ ᱢᱮᱱᱟᱜ ᱠᱚᱣᱟ ᱪᱮ? ᱦᱳᱭ, ᱯᱷᱤᱞᱢ ᱥᱴᱟᱨ ᱜᱮ᱾ ᱨᱚᱵᱤ ᱦᱟᱸᱥᱫᱟ ᱢᱮᱱᱟᱭᱟ, ᱡᱟᱦᱟᱸ ᱫᱚ ᱯᱨᱮᱢ ᱫᱟ ᱢᱮᱱᱛᱮ ᱢᱮᱛᱟᱭᱟ᱾ ᱥᱚᱢᱨᱟ ᱥᱚᱨᱮᱱ ᱱᱟᱭᱤᱴ ᱱᱟᱦᱟᱜ ᱫᱷᱟᱢᱟᱠᱟ, ᱮᱠᱪᱩᱭᱮᱞᱤ ᱡᱟᱦᱟᱸᱭ ᱥᱚᱢᱨᱟ ᱠᱚ ᱞᱟᱹᱭᱟ ᱥᱚᱝᱠᱚᱨ ᱱᱟᱦᱟᱜ, ᱟᱵᱚ ᱪᱚᱨᱚᱠ ᱪᱤᱠᱟᱹᱲ ᱨᱮ᱾ ᱦᱳᱭ, ᱥᱚᱝᱠᱚᱨ ᱫᱟᱫᱟ᱾ ᱢᱟᱨᱟᱝ ᱢᱟᱨᱟᱝ ᱵᱮᱸᱜᱮᱫ ᱫᱚᱭ᱾ ᱟᱨ ᱥᱤᱢ ᱛᱟᱯᱟᱝ ᱠᱚ ᱢᱮᱱᱟᱜᱼᱟ, ᱦᱳᱭ, ᱜᱷᱚᱢᱟ ᱜᱷᱚᱴᱚ ᱞᱮᱠᱟᱱ ᱫᱚ᱾ ᱦᱳᱭ, ᱥᱤᱢ ᱛᱟᱯᱟᱝ ᱠᱚ ᱦᱚᱵᱚᱨ ᱠᱟᱛᱮ ᱦᱤᱡᱩᱜ ᱠᱚ ᱪᱮ? ᱦᱳᱭ᱾ ᱟᱯᱟᱱ ᱟᱹᱯᱤᱱ ᱥᱤᱢ ᱜᱮ, ᱵᱟᱠᱷᱟᱱ ᱟᱹᱛᱷᱟᱹᱲᱤ ᱫᱚ ᱵᱟᱠᱚ ᱮᱢᱚᱜᱼᱟ᱾ ᱦᱳᱭ, ᱟᱨ ᱴᱤᱠᱤᱴ ᱨᱮᱱᱟᱜ ᱜᱚᱱᱚᱝ ᱫᱚ, ᱟᱨ ᱥᱮᱠᱨᱮᱴᱟᱨᱤ ᱜᱚᱢᱠᱮ ᱞᱟᱹᱭ ᱧᱚᱜᱟᱭ᱾ ᱜᱟᱱ᱾ ᱱᱚᱛᱮ ᱦᱤᱡᱩᱜ ᱵᱮᱱ᱾ ᱢᱟ ᱦᱟᱱᱛᱮ ᱥᱴᱮᱡ ᱥᱮᱫ ᱜᱮ ᱟᱬᱜᱚᱱ ᱵᱮᱱ ᱥᱮ ᱢᱟ᱾ ᱦᱳᱭ᱾ ᱴᱤᱠᱤᱴ ᱨᱮᱭᱟᱜ ᱜᱚᱱᱚᱝ ᱠᱚ ᱪᱮᱫ ᱞᱮᱠᱟ? ᱟᱨ ᱱᱮᱣᱛᱟ ᱵᱟᱲᱟ ᱧᱚᱜ ᱠᱚᱵᱮᱱ᱾ ᱡᱚᱦᱟᱨ ᱜᱮ᱾ ᱞᱟᱹᱴᱤᱡ ᱞᱟᱸᱰᱟᱨ ᱪᱮᱭᱟᱨ ᱨᱮᱫᱚ 100 ᱴᱟᱠᱟ ᱟᱨ ᱫᱷᱟᱹᱨᱛᱤ ᱟᱭᱳ ᱠᱚᱞᱮ ᱨᱮᱫᱚ ᱱᱟᱦᱟᱜ 70 ᱴᱟᱠᱟ ᱥᱩᱢᱩᱝ᱾ ᱦᱳᱭ, ᱟᱹᱰᱤ ᱞᱟᱹᱴᱤᱡ ᱞᱟᱸᱰᱟ ᱫᱚ ᱜᱩᱲᱫᱟᱹᱣ ᱧᱩᱨ ᱮᱢᱟᱱᱚᱜᱼᱟ ᱪᱤᱠᱚ᱾ ᱵᱟᱝᱟ, ᱚᱱᱟ ᱞᱟᱹᱜᱤᱫ ᱛᱮ ᱱᱟᱦᱟᱜ ᱵᱮᱥ ᱫᱷᱟᱨᱟ ᱵᱮᱵᱚᱥᱛᱷᱟ ᱠᱚ ᱢᱮ ᱪᱮ᱾ ᱵᱟᱝᱠᱷᱟᱱ ᱨᱟᱜ ᱨᱩ᱾ ᱤᱱᱟᱹ ᱫᱚ ᱱᱟᱦᱟᱜ ᱴᱮᱥᱟ ᱫᱚᱞᱮ ᱢᱮᱱᱟᱜ ᱜᱮᱭᱟ᱾ ᱟᱪᱪᱷᱟ, ᱴᱷᱤᱠ ᱜᱮᱭᱟ᱾ ᱟᱨ ᱡᱚᱛᱚ ᱜᱮ ᱥᱮᱴᱮᱨᱚᱜ ᱢᱟ, ᱚᱱᱠᱟ ᱢᱮᱱᱟᱜᱼᱟ᱾ ᱟᱨ ᱡᱚᱛᱚ ᱠᱚᱜᱮ ᱱᱟᱦᱟᱜ ᱥᱮᱴᱮᱨᱚᱜ ᱢᱟ᱾ ᱱᱮᱣᱛᱟ ᱱᱟᱦᱟᱜ ᱛᱟᱦᱮᱸᱭᱮᱱᱟ ᱱᱟᱦᱟᱜ᱾ ᱟᱨ ᱡᱟᱦᱟᱸ ᱛᱤᱱᱟᱹᱜ ᱜᱮ ᱟᱨ ᱚᱱᱟ ᱥᱟᱶᱛᱮ ᱱᱟᱦᱟᱜ ᱫᱚᱥᱟᱨ ᱦᱤᱞᱳᱜ ᱯᱟᱛᱟ ᱮᱱᱮᱡ ᱠᱚ ᱫᱚᱦᱚ ᱦᱩᱭ ᱟᱠᱟᱱᱟ ᱦᱟᱸᱜ᱾ ᱦᱳᱭ, ᱦᱳᱭ᱾ ᱟᱨ ᱢᱟᱨᱟᱝ ᱫᱷᱟᱨᱟ ᱥᱯᱳᱨᱴ ᱯᱨᱳᱜᱨᱟᱢ ᱢᱟᱥᱮ ᱞᱟᱹᱭ ᱟᱠᱚ ᱢᱮ ᱥᱩᱥᱤᱞ ᱫᱟ, ᱚᱸᱰᱮ ᱪᱮᱫ ᱠᱚᱪᱚᱝ ᱢᱮᱱᱟᱜᱼᱟ ᱵᱮᱥ ᱵᱮᱥ ᱯᱨᱟᱭᱤᱡᱽ᱾ ᱛᱟᱞᱟ ᱫᱷᱟᱨᱟ ᱟᱴᱨᱟᱠᱥᱚᱱ ᱫᱷᱟᱨᱟ, ᱚᱱᱟ ᱟᱢᱟᱜ ᱞᱮᱸᱜᱟ ᱠᱟᱹᱴᱩᱵ ᱥᱮᱫ ᱨᱮ᱾ ᱱᱚᱣᱟ ᱯᱟᱥᱴᱟ ᱨᱮ, ᱱᱚᱣᱟ ᱨᱮ ᱦᱟᱸᱜ᱾ ᱟᱨ ᱢᱟᱨᱟᱝ ᱫᱷᱟᱨᱟ ᱯᱨᱟᱭᱤᱡᱽ ᱫᱚ ᱱᱟᱹᱠᱤᱱ ᱜᱚᱢᱠᱮ ᱛᱟᱹᱠᱤᱱ ᱠᱤᱱ ᱞᱟᱹᱭᱟ᱾ ᱵᱟᱵᱤᱱ? ᱦᱳᱭ᱾ ᱚᱠᱟ ᱪᱮᱫ ᱨᱮ ᱥᱟᱭᱠᱮᱞ ᱯᱨᱟᱭᱤᱡᱽ ᱢᱮᱱᱟᱜᱼᱟ, ᱢᱟᱥᱮ ᱚᱱᱟ ᱞᱟᱹᱭ ᱟᱠᱚ ᱢᱮ᱾ ᱟᱪᱪᱷᱟ, ᱱᱚᱣᱟ ᱫᱚ ᱱᱟᱦᱟᱜ ᱵᱚᱭᱚᱥᱠᱚ ᱵᱟᱠᱷᱨᱟ 2000 ᱢᱤᱴᱟᱨ ᱫᱟᱹᱣᱲᱟᱹ ᱨᱮ ᱦᱳᱭ, ᱚᱱᱟ ᱥᱟᱭᱠᱮᱞ ᱨᱮᱱᱟᱜ ᱨᱮ ᱢᱮᱱᱟᱜᱼᱟ᱾ 2000 ᱢᱤᱴᱟᱨ᱾ 2000 ᱢᱤᱴᱟᱨ ᱨᱮᱱᱟᱜ ᱫᱚ ᱯᱷᱟᱥᱴ ᱥᱮᱠᱮᱱᱰ ᱨᱮᱱᱟᱜ ᱥᱟᱭᱠᱮᱞ ᱢᱮᱱᱟᱜᱼᱟ᱾ ᱦᱳᱭ, ᱦᱳᱭ᱾ ᱟᱨ ᱞᱚᱢᱵᱚᱲᱤ ᱫᱚ ᱱᱟᱦᱟᱜ ᱢᱮᱱᱟᱜᱼᱟ ᱥᱮᱬᱟ ᱦᱚᱲ ᱠᱚ ᱵᱟᱠᱷᱨᱟ ᱫᱚ ᱥᱴᱟᱨ ᱯᱷᱮᱱ᱾ ᱦᱳᱭ᱾ ᱟᱨ ᱠᱩᱲᱤᱭᱟᱜ 800 ᱢᱤᱴᱟᱨ᱾ ᱠᱩᱲᱤᱭᱟᱜ 800 ᱢᱤᱴᱟᱨ ᱫᱟᱹᱲ ᱨᱮ ᱢᱮᱱᱟᱜᱼᱟ ᱚᱱᱟ ᱰᱨᱮᱥᱤᱝ ᱴᱮᱵᱩᱞ᱾ ᱟᱨ ᱵᱮᱞᱩᱱ ᱯᱚᱴᱟ ᱨᱮᱫᱚ ᱢᱮᱱᱟᱜᱼᱟ ᱥᱴᱤᱞ ᱜᱷᱟᱜᱽᱨᱟ ᱠᱚ᱾ ᱦᱳᱭ, ᱚᱱᱠᱟ ᱜᱮ ᱟᱹᱰᱤ ᱱᱟᱯᱟᱭ ᱱᱟᱯᱟᱭ ᱯᱨᱟᱭᱤᱡᱽ ᱱᱟᱦᱟᱜ ᱢᱮᱱᱟᱜᱼᱟ ᱪᱮ? ᱠᱚ ᱢᱮᱱᱟᱜᱼᱟ ᱛᱟᱵᱚᱱ᱾ ᱦᱳᱭ᱾ ᱟᱹᱰᱤ ᱥᱩᱨ ᱥᱟᱺᱜᱤᱧ ᱠᱷᱚᱱ ᱯᱞᱟᱥᱴᱤᱠ ᱩᱯᱨᱮ ᱫᱚ ᱠᱟᱨᱵᱟᱨ ᱵᱟᱹᱱᱩᱜᱼᱟ, ᱮᱠᱮᱱ ᱥᱴᱤᱞ ᱢᱮᱬᱦᱮᱫ ᱦᱟᱱᱛᱮ ᱜᱮ᱾ ᱪᱮᱛᱟᱱ ᱨᱮᱜᱮ᱾ ᱪᱮ ᱟᱹᱵᱤᱱ ᱫᱚ ᱪᱮᱫ ᱟᱨ ᱢᱮᱱ ᱦᱩᱭ ᱠᱮᱜᱼᱟ ᱵᱤᱱ? ᱟᱨ ᱦᱳᱭ ᱛᱚᱵᱮ, ᱟᱨ ᱥᱮᱱᱚᱜ ᱯᱮ᱾ ᱥᱟᱱᱟᱢ ᱧᱮᱧᱮᱞ ᱫᱤᱥᱚᱢ ᱯᱮᱲᱟ ᱦᱚᱲ ᱠᱚ, ᱟᱨ ᱱᱚᱣᱟ ᱚᱠᱛᱚ ᱨᱮ ᱚᱵᱷᱟᱵᱽ ᱵᱮᱲᱟ, ᱟᱨ ᱥᱮᱴᱮᱨ ᱦᱤᱡᱩᱜ ᱠᱟᱱᱟ ᱥᱟᱹᱜᱩᱱ ᱵᱮᱲᱟ, ᱟᱨ ᱱᱚᱣᱟ ᱟᱞᱚᱵᱚᱱ ᱮᱛᱚᱢ ᱮᱨᱚᱲᱟ, ᱟᱨ ᱵᱟᱝᱠᱷᱟᱱ ᱯᱟᱨᱚᱢ ᱞᱮᱱᱠᱷᱟᱱ ᱵᱟᱝ ᱜᱮ ᱧᱟᱢᱚᱜᱼᱟ ᱫᱚᱦᱲᱟ᱾ ᱛᱚ ᱟᱨ ᱦᱮᱵᱚ ᱱᱤᱦᱟᱹᱛᱤ ᱠᱩᱠᱩᱲᱟ ᱯᱟᱲᱟ᱾ ᱦᱳᱭ, ᱟᱨ ᱵᱟᱲᱟᱭ ᱜᱮᱭᱟ ᱯᱮ ᱱᱚᱣᱟ ᱠᱟᱛᱷᱟ ᱢᱟ ᱜᱚᱴᱟ ᱯᱟᱲᱟ᱾ ᱦᱳᱭ᱾ ᱦᱮᱸ ᱪᱮ? ᱟᱨ ᱦᱤᱡᱩᱜ ᱯᱮ, ᱟᱞᱚ ᱦᱩᱭᱩᱜ ᱢᱟ ᱞᱟᱡᱟᱣ ᱯᱟᱲᱟ᱾ ᱦᱮᱸ ᱪᱮ? ᱦᱳᱭ᱾ ᱱᱮᱣᱛᱟ ᱛᱟᱦᱮᱸᱭᱮᱱᱟ ᱥᱟᱱᱟᱢ ᱫᱤᱥᱚᱢ ᱯᱮᱲᱟ᱾ ᱢᱟ ᱛᱚᱵᱮ, ᱡᱚᱦᱟᱨ, ᱡᱚᱦᱟᱨ ᱯᱮ, ᱡᱚᱦᱟᱨ ᱯᱮ᱾ ᱡᱚᱦᱟᱨ ᱯᱮ, ᱤᱱᱟᱹᱜ ᱜᱮ᱾ ᱡᱚᱦᱟᱨ ᱢᱟ᱾ ᱡᱚᱦᱟᱨ, ᱡᱚᱦᱟᱨ᱾ ᱵᱮᱲᱟ ᱯᱚᱞᱚᱢᱚᱜ ᱠᱟᱱᱟ᱾ ᱦᱳᱭ᱾ ᱢᱟ ᱱᱚᱛᱮ ᱫᱚᱦᱲᱟ᱾ ᱦᱳᱭ, ᱢᱟ᱾ ᱤᱱᱟᱹᱜ ᱜᱮᱞᱮ ᱢᱮᱱᱟ ᱛᱟᱵᱚᱱ, ᱟᱹᱰᱤ ᱜᱟᱱ ᱚᱠᱛᱚ ᱫᱚ ᱦᱩᱭ ᱩᱛᱟᱹᱨ ᱟᱠᱟᱱᱟ, ᱥᱟᱹᱨᱤ ᱥᱟᱹᱨᱤ ᱜᱮ᱾ ᱜᱷᱚᱱᱴᱟ ᱡᱩᱞᱩᱜ ᱢᱮ ᱦᱚᱸ, 6:46᱾ ᱟᱨ ᱥᱮᱱ ᱩᱛᱟᱹᱨᱚᱜᱼᱟ ᱛᱟᱵᱚᱱ ᱱᱤᱛᱚᱜ ᱫᱚ᱾ The next day. ᱦᱚᱞᱟ ᱫᱚ ᱠᱷᱩᱥᱤ ᱚᱰᱤᱭᱳ ᱨᱮ ᱠᱟᱹᱢᱤ ᱪᱟᱵᱟ ᱛᱮᱜᱮ ᱱᱟᱦᱟᱜ ᱯᱩᱨᱟᱹ ᱧᱤᱫᱟᱹ ᱦᱩᱭᱱᱟ, ᱟᱨ ᱢᱤᱫᱴᱟᱝ ᱥᱴᱩᱰᱤᱭᱳ ᱫᱚ ᱵᱟᱹᱧ ᱥᱮᱱ ᱫᱟᱲᱮᱭᱟᱫᱟ᱾ ᱟᱨ ᱵᱩᱰᱷᱤ ᱟᱭᱳ ᱛᱟᱵᱚ ᱟᱹᱰᱤ ᱫᱤᱱ ᱦᱩᱭ ᱜᱚᱫ ᱮᱱᱟ, ᱯᱮ ᱫᱤᱱ ᱜᱟᱱ ᱵᱟᱯᱮ ᱧᱮᱞ ᱟᱠᱟᱫᱮ᱾ ᱟᱫᱚ ᱵᱷᱤᱰᱤᱭᱳ ᱢᱩᱪᱟᱹᱫ ᱨᱮᱱᱟᱜ ᱪᱤᱠᱟᱹ ᱱᱟᱥᱮ ᱧᱮᱯᱮᱞ ᱧᱚᱜ ᱦᱚᱪᱚᱭᱮᱫ ᱯᱮᱭᱟ᱾ ᱟᱨ ᱟᱹᱰᱤ ᱜᱟᱱ ᱟᱢ ᱥᱟᱶ ᱧᱮᱯᱮᱞ ᱵᱟᱝᱠᱷᱟᱱ ᱵᱮᱥ ᱵᱟᱠᱚ ᱵᱩᱡᱷᱟᱹᱣᱟ, ᱮᱱᱛᱮ ᱥᱩᱨ ᱧᱚᱜ ᱦᱤᱡᱩᱜ ᱢᱮ᱾ ᱛᱤᱱᱟᱹᱜ ᱥᱩᱨ? ᱦᱳᱭ, ᱮᱱᱛᱮ ᱨᱮᱫᱚᱢ ᱧᱮᱞ ᱧᱟᱢᱚᱜᱼᱟ᱾ ᱟᱫᱚ ᱫᱟᱹᱛᱟᱹᱱᱤ ᱞᱟᱹᱜᱤᱫ ᱢᱟᱪᱮ᱾ ᱦᱳᱭ᱾ ᱟᱫᱚ ᱛᱚᱜᱚᱡ ᱫᱟᱲᱮᱭᱟᱜ ᱟᱢ ᱪᱮ ᱠᱩᱴᱟᱹᱢ ᱧᱚᱜ ᱟᱢ? ᱛᱚᱜᱚᱡ ᱫᱟᱲᱮᱭᱟᱜ ᱠᱟᱱ ᱜᱮᱭᱟ? ᱛᱚᱜᱚᱡ ᱫᱟᱲᱮᱭᱟᱜ ᱠᱟᱱ ᱜᱮᱭᱟᱭ᱾ ᱱᱤᱢ ᱫᱟᱹᱛᱟᱹᱱᱤ ᱛᱮ ᱫᱟᱹᱛᱟᱹᱱᱤᱜ ᱠᱟᱱᱟᱭ᱾ ᱢᱮᱱᱮᱫᱼᱟ, ᱵᱩᱰᱷᱤ ᱟᱭᱳ ᱫᱚ ᱛᱟᱵᱚ ᱚᱱᱟ ᱫᱚ ᱵᱟᱭ ᱴᱷᱤᱠᱟᱹ ᱫᱟᱲᱮᱭᱟᱜᱼᱟ᱾ ᱟᱨ ᱢᱤᱫᱴᱟᱝ ᱪᱮᱱᱮᱞ ᱞᱟᱹᱭᱟᱢ ᱠᱟᱹᱱᱟᱹᱧ ᱵᱮᱥ ᱫᱷᱟᱨᱟ, ᱦᱮᱸ? ᱟᱨ ᱱᱚᱣᱟ ᱵᱷᱤᱰᱤᱭᱳ ᱠᱚ ᱢᱤᱫᱴᱟᱝ ᱚᱱᱠᱟᱱᱟᱜ ᱪᱮᱱᱮᱞ ᱠᱚ ᱢᱮᱱᱟ, ᱚᱱᱟ ᱫᱚ ᱚᱱᱟᱧ ᱠᱷᱟᱨᱟᱯ ᱦᱚᱪᱚ ᱠᱮᱜᱼᱟ᱾ ᱟᱨ ᱢᱤᱫᱴᱟᱝ ᱪᱤᱠᱟ ᱠᱮᱜᱼᱟ? ᱪᱮᱠᱟ ᱦᱚᱪᱚ ᱠᱮᱫ ᱪᱚᱧ, ᱚᱸᱰᱮ ᱵᱟᱹᱧ ᱜᱟᱱ ᱞᱮᱜᱼᱟ᱾ ᱚᱱᱟ ᱢᱤᱫᱴᱟᱝ ᱮᱰᱵᱷᱮᱴᱟᱭᱤᱡᱽ ᱤᱧ ᱟᱲᱟᱜ ᱧᱚᱜ ᱞᱮᱜᱼᱟ, ᱚᱱᱟ ᱠᱷᱟᱹᱛᱤᱨ ᱵᱚᱱᱫ ᱠᱟᱹᱫᱤᱧᱟ ᱠᱚ᱾ ᱢᱤᱫ ᱦᱟᱴ ᱫᱤᱱ ᱫᱚ ᱚᱸᱰᱮ ᱫᱚ ᱵᱟᱵᱚ ᱧᱮᱞᱚᱜᱼᱟ, ᱱᱤᱛᱚᱜ ᱫᱚ ᱱᱟᱣᱟᱱᱟᱜ ᱨᱮᱵᱚᱱ ᱧᱮᱞᱚᱜ ᱠᱟᱱᱟ᱾ ᱥᱴᱨᱟᱭᱤᱠ ᱠᱚ ᱢᱮᱱᱟ, ᱥᱴᱨᱟᱭᱤᱠ᱾ ᱥᱴᱨᱟᱭᱤᱠ ᱮᱜᱼᱟ ᱠᱚ᱾ ᱦᱳᱭ, ᱥᱴᱨᱟᱭᱤᱠ ᱢᱮᱱ ᱫᱟᱲᱮᱭᱟᱜᱼᱟ? ᱦᱳᱭ᱾ ᱢᱟᱥᱮ ᱢᱮᱱᱟ ᱥᱴᱨᱟᱭᱤᱠ᱾ ᱥᱴᱨᱟᱭᱤᱠ᱾ ᱦᱳᱭ, ᱥᱴᱨᱟᱭᱤᱠ ᱠᱟᱱᱟ ᱛᱤᱧ᱾ ᱚᱱᱟ ᱠᱷᱟᱹᱛᱤᱨ ᱚᱱᱟ ᱨᱮᱫᱚ ᱵᱟᱵᱚ ᱦᱮᱡ ᱦᱟᱛᱟᱲᱚᱜᱼᱟ᱾ ᱟᱨ ᱱᱚᱜᱼᱚᱭ ᱱᱚᱝᱠᱟ ᱱᱟᱯᱟᱭ ᱜᱮ ᱢᱮᱱᱟᱜ ᱟᱠᱟᱫᱮᱭᱟ᱾ ᱱᱤᱛᱚᱜ ᱫᱟᱹᱛᱟᱹᱱᱤ ᱧᱚᱜᱚᱜ ᱠᱟᱱᱟᱭ, ᱚᱱᱟ ᱯᱚᱨᱮ ᱱᱟᱥᱛᱟ᱾ ᱱᱟᱥᱛᱟ ᱱᱟᱦᱟᱜ ᱞᱮ ᱪᱮᱫ ᱠᱚᱪᱚ ᱞᱮ ᱵᱮᱱᱟᱣ ᱟᱠᱟᱫ ᱟᱭᱴᱮᱢ᱾ ᱫᱩ ᱛᱚᱵᱮ ᱱᱤᱛᱚᱜ ᱫᱟᱹᱛᱟᱹᱱᱤ ᱩᱛᱟᱹᱨᱚᱜ ᱢᱮ ᱞᱚᱜᱚᱱ᱾ ᱟᱨ ᱟᱭᱳ ᱟᱨ ᱵᱟᱵᱟ ᱫᱚ ᱚᱠᱟ ᱛᱮᱠᱤᱱ ᱥᱮᱱ ᱟᱠᱟᱱᱟ? ᱵᱟᱹᱫᱽ᱾ ᱵᱟᱹᱫᱽ? ᱵᱩᱥᱩᱵ ᱟᱹᱜᱩ? ᱵᱟᱝᱟ, ᱧᱮᱞ ᱟᱹᱜᱩᱭᱮᱫᱼᱟ ᱠᱤᱱ ᱠᱟᱹᱥᱟᱹᱨᱤ ᱠᱚ᱾ ᱚ, ᱠᱟᱹᱥᱟᱹᱨᱤ ᱠᱚᱞᱮ ᱮᱨ ᱟᱠᱟᱜᱼᱟ ᱵᱟᱹᱫᱽ ᱨᱮ, ᱟᱫᱚ ᱚᱱᱟ ᱠᱚ ᱛᱤᱱᱟᱹᱜ ᱚᱢᱚᱱ ᱮᱱᱟ ᱪᱮ ᱵᱟᱭ ᱚᱢᱚᱱ ᱟᱠᱟᱱᱟ, ᱚᱱᱟ ᱧᱮᱞ ᱠᱤᱱ ᱥᱮᱱ ᱟᱠᱟᱱᱟ᱾ ᱚ, ᱡᱚᱜ ᱠᱟᱱᱟ ᱪᱮ ᱵᱟᱝᱜᱮ, ᱟᱹᱰᱤ ᱫᱤᱱ ᱜᱮ ᱦᱩᱭ ᱜᱚᱫ ᱮᱱᱟ᱾ ᱤᱧ ᱫᱚ ᱵᱟᱹᱫᱽ ᱦᱚᱸᱛᱚ ᱵᱟᱹᱧ ᱥᱮᱱᱚᱜ ᱠᱟᱱ ᱫᱚ, ᱵᱟᱹᱧ ᱴᱷᱤᱠᱟᱹ ᱫᱟᱲᱮᱭᱟᱜ ᱠᱟᱱᱟ᱾ ᱟᱫᱚ ᱜᱟᱯᱟ ᱵᱚᱱ ᱧᱮᱯᱮᱞᱟ ᱟᱭᱳ ᱛᱟᱠᱚ ᱥᱟᱶ ᱠᱚᱫᱚ᱾ ᱱᱚᱣᱟ ᱵᱷᱤᱰᱤᱭᱳ ᱫᱚ ᱱᱤᱱᱟᱹᱜ ᱨᱮᱜᱮ ᱵᱚᱱ ᱢᱩᱪᱟᱹᱫ ᱠᱟᱜᱼᱟ᱾ ᱟᱨ ᱡᱟᱦᱟᱸ ᱛᱤᱱᱟᱹᱜ ᱜᱚᱲᱚ ᱥᱚᱯᱚᱦᱚᱫ ᱵᱟᱠᱷᱨᱟ ᱯᱮ ᱮᱢᱚᱜ ᱠᱟᱱᱟ ᱥᱯᱳᱨᱴ ᱯᱨᱳᱜᱨᱟᱢ, ᱢᱟᱨᱪ 17 ᱛᱟᱹᱨᱤᱠᱷ, ᱟᱫᱚ 20 ᱡᱚᱱ ᱠᱟᱛᱮ ᱱᱟᱜ ᱯᱷᱳᱴᱳ ᱛᱟᱦᱮᱱᱤᱧ ᱞᱟᱜᱟᱣᱮᱜᱼᱟ᱾ ᱟᱨ ᱛᱮᱦᱮᱧ ᱠᱷᱚᱱ ᱫᱚ 10 ᱠᱮᱜ ᱟᱹᱧ ᱛᱟᱵᱚ, ᱢᱟᱭᱱᱟᱥ ᱠᱮᱜ ᱟᱹᱧ᱾ ᱱᱚᱣᱟ ᱫᱮᱭᱟ ᱛᱤᱧ ᱠᱩᱵᱫᱷᱟᱹ ᱩᱛᱟᱹᱨᱚᱜ ᱠᱟᱱᱟ᱾ ᱱᱚᱝᱠᱟ ᱫᱩᱲᱩᱵ ᱠᱟᱛᱮ ᱮᱰᱤᱴᱤᱝ ᱛᱮ ᱦᱟᱱᱮᱢ ᱱᱚᱝᱠᱟ ᱠᱚᱜ ᱠᱷᱟᱱ, ᱚᱱᱟ ᱫᱟᱹᱵᱤ ᱠᱚ ᱦᱟᱹᱥᱩ ᱠᱟᱱᱟ᱾ ᱟᱨ ᱟᱹᱰᱤᱜᱟᱱ ᱠᱟᱹᱢᱤ ᱤᱱᱟᱹ ᱥᱩᱢᱩᱝ ᱢᱟ ᱵᱟᱝ ᱜᱮᱛᱤᱧ, ᱮᱱᱠᱷᱟᱱ ᱵᱷᱤᱰᱤᱭᱳ ᱮᱰᱤᱴᱤᱝ ᱨᱮᱜᱮ ᱟᱹᱰᱤ ᱜᱷᱟᱹᱲᱤᱡ ᱛᱟᱦᱮᱱ ᱠᱟᱱ ᱠᱷᱟᱱᱤᱧ ᱱᱚᱛᱮ ᱢᱮᱫ ᱦᱚᱸᱛᱤᱧ ᱯᱨᱮᱥᱚᱨᱚᱜ ᱠᱟᱱᱟ, ᱱᱚᱛᱮ ᱫᱟᱹᱵᱤ ᱠᱚ ᱯᱨᱮᱥᱚᱨᱚᱜ ᱠᱟᱱᱟ᱾ ᱚᱱᱟ ᱠᱷᱟᱹᱛᱤᱨ ᱠᱚᱢ ᱧᱚᱜ ᱠᱮᱫ ᱠᱚᱣᱟᱧ ᱯᱷᱳᱴᱳ ᱠᱚ᱾ ᱟᱨ ᱡᱟᱦᱟᱸ ᱛᱤᱱᱟᱹᱜ ᱜᱮᱯᱮ ᱵᱷᱮᱡᱟ ᱟᱠᱟᱜᱼᱟ, ᱦᱤᱡᱩᱜᱼᱟ ᱛᱟᱯᱮ ᱫᱤᱱ ᱫᱤᱱ ᱛᱮ ᱱᱟᱦᱟᱜ, ᱟᱞᱚᱯᱮ ᱦᱚᱨᱚᱵᱚᱨᱚᱜᱼᱟ᱾ ᱟᱨ ᱡᱟᱦᱟᱸᱭ ᱠᱚᱯᱮ ᱵᱷᱮᱡᱟᱭ ᱠᱷᱟᱱ ᱱᱟᱦᱟᱜ, ᱵᱷᱮᱡᱟᱭ ᱯᱮ ᱟᱯᱮ ᱠᱩᱥᱤ ᱛᱮᱜᱮ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱤᱧ ᱯᱟᱥᱴᱟ ᱥᱮᱱ ᱠᱷᱚᱱ ᱡᱚᱦᱟᱨ ᱜᱮ᱾